ᱮᱠᱫᱚᱢ ᱢᱚᱛᱞᱚᱵ ᱫᱮᱥᱤ ᱞᱟᱠᱡᱟᱨᱤ ᱞᱟᱭᱤᱯᱷ, ᱢᱚᱛᱞᱚᱵ ᱟᱞᱟᱜᱽ ᱜᱮ ᱢᱟᱡᱟ ᱢᱮᱱᱟᱜᱼᱟ ᱱᱚᱰᱮ ᱫᱚ᱾ ᱧᱮᱞᱚᱜ ᱠᱟᱹᱱᱟᱹᱧ ᱪᱮ ᱵᱟᱝᱟ, ᱡᱟᱸᱜᱟ ᱛᱤᱧ ᱫᱚ ᱪᱮᱫ ᱮᱢ ᱨᱟᱠᱟᱵᱮᱫ? ᱪᱚᱴ ᱧᱚᱜ ᱢᱮ, ᱦᱚᱸ᱾ ᱥᱳ, ᱞᱟᱭᱤᱯᱷ ᱨᱮ ᱢᱤᱫᱴᱟᱝ ᱠᱟᱛᱷᱟ ᱩᱭᱦᱟᱹᱨ ᱠᱟᱜ ᱯᱮ, ᱟᱯᱮᱭᱟᱜ ᱞᱟᱭᱤᱯᱷ ᱨᱮ ᱡᱚᱠᱷᱚᱱ ᱜᱮ ᱟᱯᱮ ᱪᱮᱛᱟᱱ ᱥᱮᱫ ᱯᱮ ᱥᱮᱱᱚᱜᱼᱟ ᱟᱨ ᱡᱟᱦᱟᱸ ᱛᱤᱱᱟᱹᱜ ᱢᱚᱛᱞᱚᱵ ᱢᱟᱨᱟᱝ ᱟᱪᱤᱵᱷᱢᱮᱱᱴ ᱯᱮ ᱧᱟᱢ ᱤᱫᱤᱭᱟ, ᱭᱟ ᱢᱟᱨᱟᱝ ᱯᱞᱟᱴᱯᱷᱚᱨᱢ ᱯᱮ ᱧᱟᱢ ᱤᱫᱤᱭᱟ, ᱠᱤᱝᱵᱟ ᱠᱤᱪᱷᱩ ᱜᱟᱱ ᱢᱟᱨᱟᱝ ᱡᱤᱱᱤᱥ ᱯᱮ ᱠᱚᱨᱟᱣ ᱤᱫᱤᱭᱟ, ᱞᱟᱭᱤᱯᱷ ᱨᱮ ᱞᱚᱥ ᱦᱚᱸ ᱩᱱᱟᱹᱜ ᱢᱟᱨᱟᱝ ᱢᱟᱨᱟᱝ ᱜᱮ, ᱢᱚᱛᱞᱚᱵ ᱞᱚᱥ ᱦᱚᱸ ᱢᱟᱨᱟᱝ ᱢᱟᱨᱟᱝ ᱟᱜ ᱜᱮ ᱦᱩᱭᱩᱜᱼᱟ, ᱡᱟᱦᱟᱸ ᱠᱤ ᱤᱧ ᱥᱟᱶ ᱦᱚᱞᱟ ᱢᱟᱦᱫᱮᱨ ᱦᱩᱭ ᱟᱠᱟᱱᱟ᱾ ᱥᱳ, ᱡᱚᱦᱟᱨ ᱜᱮ ᱥᱟᱱᱟᱢ ᱠᱚ, ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱤᱧ ᱜᱮ ᱞᱚᱵᱚ ᱦᱟᱸᱥᱫᱟ, ᱟᱨ ᱤᱧ ᱫᱚ ᱛᱮᱦᱮᱧ ᱢᱤᱱᱟᱹᱧᱟ ᱥᱳᱢ ᱛᱟᱠᱚ ᱴᱚᱞᱟ ᱨᱮ᱾ ᱞᱟᱥᱴ ᱵᱷᱤᱰᱤᱭᱳ ᱡᱟᱦᱟᱸ ᱞᱮᱠᱟ ᱚᱠᱚᱭ ᱠᱚ ᱵᱟᱯᱮ ᱧᱮᱞ ᱟᱠᱟᱫᱼᱟ, ᱚᱠᱚᱭ ᱠᱚ ᱧᱮᱞ ᱟᱠᱟᱫᱼᱟ ᱵᱟᱲᱟᱭᱟᱹᱧ᱾ ᱟᱨ ᱥᱳᱢ ᱚᱸᱰᱮ ᱢᱤᱫ ᱦᱚᱲᱮ ᱥᱤᱭᱳᱜ ᱠᱟᱱᱟ, ᱩᱱᱤᱭᱟᱜ ᱢᱚᱛᱞᱚᱵ ᱯᱷᱳᱴᱳ ᱨᱟᱠᱟᱵ ᱮ ᱥᱮᱱ ᱟᱠᱟᱱᱟ᱾ ᱢᱚᱛᱞᱚᱵ ᱥᱳᱢ ᱵᱮᱥ ᱢᱚᱛᱞᱚᱵ ᱱᱮᱪᱟᱨ ᱯᱷᱳᱴᱳᱜᱨᱟᱯᱷᱟᱨ ᱠᱟᱱᱟᱭ ᱢᱤᱫᱴᱟᱝ, ᱦᱚᱭᱛᱳ ᱞᱟᱭᱤᱯᱷ ᱨᱮ ᱵᱮᱥ ᱯᱷᱳᱴᱳᱜᱨᱟᱯᱷᱤ ᱦᱩᱭ ᱫᱟᱲᱮᱭᱟᱜᱼᱟ, ᱜᱨᱟᱯᱷᱟᱨ ᱦᱩᱭ ᱫᱟᱲᱮᱭᱟᱜᱼᱟ᱾ ᱢᱚᱛᱞᱚᱵ ᱵᱮᱥ ᱜᱮ, ᱢᱚᱛᱞᱚᱵ ᱯᱷᱳᱱ ᱟᱨ ᱜᱳᱯᱨᱳ ᱠᱚᱛᱮ ᱜᱮ ᱵᱮᱥ ᱯᱷᱳᱴᱳᱭ ᱨᱟᱠᱟᱵᱟ᱾ ᱟᱨ ᱱᱤᱛᱚᱝ ᱦᱚᱸ ᱢᱚᱛᱞᱚᱵ ᱟᱠᱚ ᱴᱚᱞᱟ ᱠᱷᱚᱱ ᱜᱮ ᱤᱧᱟᱹᱜ ᱢᱚᱛᱞᱚᱵ ᱢᱩᱰ ᱚᱯᱷ ᱵᱟᱨ ᱫᱤᱱ ᱠᱷᱚᱱ ᱛᱟᱦᱮᱸ ᱞᱮᱱᱟ, ᱛᱚ ᱤᱧ ᱱᱚᱛᱮ ᱫᱟᱬᱟᱱᱮ ᱟᱹᱜᱩ ᱟᱠᱟᱫᱤᱧᱟ᱾ ᱪᱮᱫ ᱡᱟᱭᱜᱟ ᱵᱚᱱ ᱥᱮᱱᱚᱜ ᱠᱟᱱᱟ ᱫᱷᱚᱨᱢᱟ? ᱚᱲᱤᱠᱷᱩᱞ ᱪᱮ ᱚᱲᱤᱠᱷᱩᱞ ᱰᱮᱢ ᱞᱮ ᱥᱮᱱᱚᱜ ᱠᱟᱱᱟ ᱱᱟᱦᱟᱜ, ᱢᱚᱛᱞᱚᱵ ᱠᱷᱩᱱᱴᱟ ᱯᱟᱠᱷᱟ ᱯᱟᱠᱷᱤ ᱮᱨᱤᱭᱟ ᱨᱮ᱾ ᱟᱨ ᱦᱚᱞᱟ ᱫᱚ ᱰᱩᱠᱨᱟ ᱨᱤᱧ ᱛᱟᱦᱮᱸ ᱞᱮᱱᱟ᱾ ᱟᱨ ᱠᱷᱩᱱᱴᱟ ᱫᱚ ᱢᱚᱛᱞᱚᱵ ᱠᱷᱩᱱᱴᱟ ᱰᱩᱠᱨᱟ ᱥᱮᱫ ᱫᱚᱧ ᱦᱮᱡ ᱟᱠᱟᱱᱟ, ᱵᱟᱴ ᱱᱚᱣᱟ ᱞᱳᱠᱟᱞ ᱮᱨᱤᱭᱟ ᱫᱚ ᱡᱟᱹᱥᱛᱤ ᱵᱟᱹᱧ ᱫᱟᱬᱟ ᱟᱠᱟᱫᱼᱟ᱾ ᱯᱷᱟᱥᱴ ᱤᱧᱟᱹᱜ ᱥᱚᱨᱴ ᱯᱷᱤᱞᱢ ᱢᱤᱫᱴᱟᱝ ᱥᱩᱴᱤᱝ ᱱᱚᱣᱟ ᱰᱩᱠᱨᱟ ᱨᱮᱜᱮ ᱦᱩᱭᱩᱜ ᱠᱟᱱ ᱛᱟᱦᱮᱸᱫ, ᱵᱟᱴ ᱩᱱ ᱡᱚᱠᱷᱟᱜ ᱫᱚ ᱯᱷᱟᱥᱴ ᱴᱟᱭᱤᱢ ᱱᱟᱣᱟ ᱱᱟᱣᱟ 2017 ᱨᱮᱧ ᱦᱮᱡ ᱞᱮᱱᱟ, ᱩᱱ ᱡᱚᱠᱷᱟᱜ ᱫᱚ ᱩᱱᱟᱹᱜ ᱱᱚᱣᱟ ᱡᱟᱭᱜᱟ ᱠᱚ ᱵᱟᱹᱧ ᱵᱟᱲᱟᱭ ᱞᱮᱫᱼᱟ᱾ ᱛᱟᱨᱯᱚᱨᱮ ᱛᱮᱦᱮᱧ ᱱᱟᱦᱟᱜ ᱢᱚᱛᱞᱚᱵ ᱥᱚᱢᱚᱭ ᱢᱮᱱᱟᱜᱼᱟ, ᱫᱮᱞᱟ ᱫᱮᱞᱟ ᱰᱮᱢ ᱥᱮᱫ ᱫᱟᱬᱟ ᱟᱹᱜᱩᱭᱟᱞᱟᱝ, ᱛᱚ ᱟᱢᱟᱜ ᱦᱚᱸ ᱢᱩᱰ ᱯᱷᱨᱮᱥᱚᱜᱼᱟ ᱟᱨ ᱵᱞᱚᱜᱤᱝ ᱦᱚᱸ ᱩᱱᱟᱹᱜ ᱫᱤᱱ ᱠᱷᱚᱱ ᱵᱟᱢ ᱵᱞᱚᱜᱤᱝ ᱟᱠᱟᱫᱼᱟ, ᱛᱚ ᱵᱞᱚᱜᱤᱝ ᱟᱢ ᱱᱟᱦᱟᱜ᱾ ᱛᱟᱨᱯᱚᱨᱮ ᱱᱤᱛᱚᱜ ᱱᱟᱦᱟᱜ ᱞᱮ ᱥᱮᱱᱚᱜ ᱠᱟᱱᱟ ᱟᱨ ᱵᱮᱥ ᱡᱟᱭᱜᱟ ᱢᱮᱱᱟᱜᱼᱟ, ᱱᱚᱰᱮ ᱠᱷᱚᱱ ᱥᱟᱺᱜᱤᱧ ᱠᱷᱚᱱ ᱧᱮᱞᱚᱜ ᱠᱟᱱᱟ ᱵᱩᱨᱩ ᱠᱚ᱾ ᱰᱩᱠᱨᱟ ᱟᱨ ᱚᱲᱤᱠᱩᱞ ᱰᱮᱢ ᱚᱠᱚᱭ ᱠᱚᱯᱮ ᱧᱮᱞ ᱟᱠᱟᱫᱼᱟ, ᱛᱚ ᱠᱚᱢᱮᱱᱴ ᱯᱮ ᱱᱟᱦᱟᱜ ᱱᱤᱦᱟᱹᱛᱤ, ᱦᱮᱸ᱾ ᱟᱨ ᱥᱮᱴᱮᱨ ᱞᱮᱱ ᱜᱤᱧ, ᱟᱨ ᱥᱚᱢ ᱛᱤᱱ ᱡᱚᱠᱷᱚᱱ ᱯᱷᱳᱴᱳ ᱨᱟᱠᱟᱵ ᱮ ᱪᱟᱵᱟᱭᱮᱫᱼᱟ, ᱧᱮᱞᱮ ᱠᱟᱹᱱᱟᱹᱧ᱾ ᱤᱧ ᱦᱚᱸ ᱥᱮᱱ ᱞᱮᱱ ᱜᱤᱧ, ᱦᱟᱯᱮ ᱚᱸᱰᱮ ᱪᱮᱫ ᱞᱮᱠᱟ ᱠᱚ ᱥᱤᱭᱳᱜ ᱠᱟᱱᱟ, ᱧᱮᱞ ᱟᱹᱜᱩᱭᱟᱵᱚᱱ ᱵᱟᱝᱠᱷᱟᱱ᱾ ᱯᱷᱳᱴᱳ ᱨᱟᱠᱟᱵ, ᱚᱸᱰᱮ ᱥᱤᱭᱳᱜ ᱠᱟᱱᱟ ᱠᱚ, ᱟᱨ ᱱᱩᱭ ᱥᱚᱢ ᱯᱷᱳᱴᱳ ᱨᱟᱠᱟᱵ ᱠᱟᱛᱮ ᱦᱮᱡ ᱮᱱᱟ᱾ ᱱᱚᱝᱠᱟ ᱯᱷᱳᱴᱳ ᱠᱮᱫ ᱠᱤᱱᱟᱭ, ᱰᱟᱹᱝᱨᱤ ᱵᱚᱛᱚᱨ ᱮᱱᱟ ᱠᱤᱱ᱾ ᱵᱚᱛᱚᱨ ᱦᱚᱪᱚ ᱠᱮᱫ ᱠᱤᱱᱟᱹᱧ᱾ ᱵᱮᱥ ᱦᱮᱡ ᱟᱠᱟᱱᱟ ᱯᱷᱳᱴᱳ? ᱦᱚᱸ᱾ ᱤᱱᱥᱴᱟᱜᱨᱟᱢ ᱨᱮ ᱪᱟᱞᱟᱣ ᱠᱟᱛᱮ ᱧᱮᱞ ᱯᱮ ᱱᱟᱦᱟᱜ᱾ ᱥᱚᱢ ᱢᱟᱨᱰᱤ᱾ ᱥᱚᱢ ᱢᱟᱨᱰᱤ 5᱾ ᱥᱚᱢ ᱢᱟᱨᱰᱤ 05᱾ ᱥᱳ, ᱧᱮᱞ ᱯᱮ ᱥᱮᱱ ᱞᱮᱱ ᱜᱮ ᱱᱟᱦᱟᱜ ᱤᱧ᱾ ᱟᱨ ᱱᱚᱜᱼᱚ ᱱᱚᱝᱠᱟ ᱵᱟᱹᱫᱽ ᱨᱮ ᱯᱩᱨᱟᱹ ᱞᱚᱥᱚᱫ ᱟᱠᱟᱱᱟ ᱮᱠᱪᱩᱭᱮᱞᱤ᱾ ᱟᱹᱰᱤ ᱯᱚᱭ ᱫᱟᱜᱮᱜᱼᱟ ᱥᱮ᱾ ᱦᱳᱭ᱾ ᱛᱚᱠᱷᱚᱱ ᱜᱮ ᱢᱚᱛᱞᱚᱵ ᱪᱟᱥ ᱵᱟᱠᱷᱨᱟ ᱯᱨᱤᱯᱮᱭᱟᱨᱮᱜᱼᱟ ᱠᱚ᱾ ᱱᱤᱛᱚᱝ ᱠᱷᱚᱱ ᱜᱮ ᱢᱚᱛᱞᱚᱵ ᱡᱟᱦᱟᱸ ᱥᱤᱛᱩᱝ ᱥᱤᱭᱳᱜ ᱡᱟᱦᱟᱸ ᱠᱚ ᱢᱮᱱᱟ, ᱚᱱᱟ ᱠᱚ ᱮᱦᱚᱵ ᱟᱠᱟᱫᱼᱟ ᱱᱟᱦᱟᱜ, ᱢᱚᱛᱞᱚᱵ ᱨᱚᱦᱚᱲ ᱥᱤᱭᱳᱜ᱾ ᱦᱳᱭ, ᱛᱟᱨᱯᱚᱨᱮ ᱱᱟᱦᱟᱜ ᱟᱨ ᱱᱟᱦᱟᱜ ᱠᱚ ᱨᱚᱦᱚᱭᱟ᱾ ᱱᱚᱛᱮ ᱨᱮ ᱵᱩᱨᱩ ᱢᱮᱱᱟᱜᱼᱟ ᱱᱟᱦᱟᱜ, ᱚᱸᱰᱮ ᱱᱟᱦᱟᱜ ᱞᱮ ᱥᱮᱱᱚᱜ ᱠᱟᱱᱟ᱾ ᱟᱨ ᱮᱠᱪᱩᱭᱮᱞᱤ ᱥᱮᱛᱟᱜ ᱨᱮ ᱚᱰᱚᱠ ᱦᱮᱡ ᱠᱚᱜ ᱠᱷᱟᱱ ᱵᱮᱥ ᱠᱚᱜᱼᱟ ᱦᱩᱱᱟᱹᱝᱚᱜ, ᱢᱮᱱᱠᱷᱟᱱ ᱦᱮᱸ? ᱦᱳᱭ, ᱤᱧ ᱢᱟ ᱠᱟᱹᱴᱤᱡ ᱡᱟᱹᱯᱤᱫ ᱢᱟᱱᱮ ᱵᱟᱨ ᱯᱮ ᱫᱤᱱ ᱠᱷᱚᱱ ᱵᱟᱭ ᱦᱩᱭ ᱠᱟᱱᱟ ᱥᱮ, ᱚᱱᱟ ᱠᱷᱟᱹᱛᱤᱨ ᱠᱟᱹᱴᱤᱡ ᱢᱚᱛᱞᱚᱵ ᱤᱧ ᱢᱮᱛᱟᱭ ᱠᱟᱱ ᱛᱟᱦᱮᱸᱫ, ᱢᱮᱛᱟᱭ ᱠᱟᱱᱟ, "ᱪᱚᱞᱚ ᱥᱮᱛᱟᱜ ᱨᱮ ᱵᱮᱨᱮᱫ ᱢᱮ, ᱟᱨᱟᱢ ᱥᱮ ᱵᱚᱱ ᱧᱮᱞ ᱟᱹᱜᱩᱭᱟ", ᱪᱮᱫᱟᱜ ᱥᱮ ᱥᱮᱛᱟᱜ ᱢᱳᱥᱩᱢ ᱦᱚᱸ ᱟᱹᱰᱤ ᱵᱷᱟᱹᱜᱤ ᱠᱚᱜᱼᱟ᱾ ᱟᱨ ᱱᱤᱛᱚᱜ ᱠᱟᱹᱡ ᱪᱩᱞᱩᱝ ᱞᱟᱭᱤᱴ ᱦᱮᱡ ᱮᱱᱟ ᱥᱮ, ᱢᱟᱱᱮ ᱚᱵভিᱭᱟᱥᱞᱤ ᱠᱟᱹᱴᱤᱡ ᱜᱚᱨᱚᱢ ᱵᱩᱡᱷᱟᱹᱜ ᱠᱟᱱᱟ ᱱᱤᱛᱚᱜ᱾ ᱦᱳᱭ᱾ ᱛᱚ ᱚᱱᱟᱜᱮ᱾ ᱦᱳᱭ᱾ ᱛᱟᱞᱟ ᱜᱟᱹᱰᱤ ᱨᱮ ᱦᱚᱨ ᱨᱮ ᱛᱤᱸᱜᱩ ᱟᱠᱟᱱ ᱱᱩᱭ᱾ ᱤᱧᱟᱹᱜ ᱜᱟᱹᱰᱤ ᱯᱩᱨᱟᱹ ᱛᱟᱞᱟ ᱨᱮ ᱫᱚᱦᱚ ᱠᱟᱛᱮ ᱥᱮᱱ ᱟᱠᱟᱱᱟᱹᱧ᱾ ᱯᱷᱟᱭᱱᱟᱞᱤ ᱰᱮᱢ ᱴᱷᱮᱱ ᱞᱮ ᱥᱮᱴᱮᱨ ᱟᱠᱟᱱᱟ᱾ ᱱᱚᱛᱮ ᱰᱮᱢ ᱯᱮ ᱧᱮᱞ ᱫᱟᱲᱮᱭᱟᱜ ᱠᱟᱱᱟ, ᱵᱩᱨᱩ ᱟᱹᱰᱤ ᱪᱚᱨᱚᱠ ᱜᱮ ᱧᱮᱞᱚᱜ ᱠᱟᱱᱟ᱾ ᱵᱷᱤᱸᱫᱟᱹᱲᱚᱜ ᱠᱟᱱ ᱛᱟᱦᱮᱱᱤᱧ, ᱟᱨ ᱥᱚᱢ ᱛᱮᱦᱮᱧ ᱤᱧᱟᱹᱜ ᱵᱮᱥ ᱵᱮᱥ ᱯᱷᱳᱴᱳᱭ ᱛᱩᱞᱟᱹᱣᱟ, ᱚᱱᱟ ᱨᱮᱭᱟᱜ ᱵᱟᱫᱟ ᱠᱟᱛᱮ ᱦᱮᱡ ᱟᱠᱟᱱᱟ᱾ ᱟᱨ ᱩᱱᱟᱹᱜ ᱵᱮᱥ, क्योंकि तुम क्या बोलो, सी फॉर लोग समझ जाएंगे। वो देखो, चल, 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 चल। आसा, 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 आसा। आसा, आसा। ᱟᱥᱮ᱾ ᱱᱚᱰᱮ ᱢᱤᱫᱴᱟᱝ ᱥᱤᱱ ᱤᱧ ᱫᱮᱠᱷᱟᱣ ᱟᱯᱮ ᱠᱟᱱᱟ᱾ ᱵᱟᱝ᱾ ଆଉ ମୁଁ କହୁଛି, ତା ଯୋଉ ଚୁଟି ବିକ୍ରି କରିବ ନା କଣ? ନାଇଁ, ଇଏ ଡୋରା ସିନା ଗୁଣ୍ଠ ଆଡ଼େ ବିକିଦେବ। ଓହୋ। ᱱᱚᱰᱮ ᱢᱤᱫᱴᱟᱝ ᱵᱷᱤᱲᱤ ᱜᱟᱹᱫᱷᱟᱹᱭ ᱠᱟᱱᱟ ᱩᱱᱤ ᱵᱩᱲᱦᱤ ᱟᱭᱳ ᱦᱚᱲ᱾ ᱥᱚᱢ ᱯᱷᱳᱴᱳᱭ ᱛᱩᱞᱟᱹᱣᱮᱫᱼᱟ ᱱᱟᱦᱟᱜ᱾ ᱡᱚᱛᱚ ᱯᱷᱳᱴᱳ ᱛᱤᱧ ᱤᱱᱥᱴᱟᱜᱨᱟᱢ ᱨᱮ ᱱᱟᱦᱟᱜ ᱦᱤᱡᱩᱜᱼᱟ ᱛᱤᱧ᱾ ᱤᱱᱥᱴᱟᱜᱨᱟᱢ ᱟᱭᱰᱤ ᱛᱮ ᱞᱚᱵᱚ ᱦᱟᱸᱥᱫᱟ, ᱞᱚᱵᱚ ᱦᱟᱸᱥᱫᱟ ᱜᱮ 97᱾ ᱟᱨ ᱧᱮᱞ ᱯᱮ ᱱᱟᱦᱟᱜ ᱯᱷᱳᱴᱳ ᱠᱚ᱾ ᱟᱨ ᱚᱠᱚᱭ ᱯᱷᱮᱥᱵᱩᱠ ᱨᱮ ᱦᱮᱱᱟᱜ ᱯᱮ ᱠᱷᱟᱱ ᱯᱷᱮᱥᱵᱩᱠ ᱨᱮ ᱯᱮ ᱱᱟᱦᱟᱜ ᱯᱮ ᱧᱟᱢᱟ᱾ ᱛᱚ ᱰᱮᱢ ᱥᱮᱫ ᱵᱚᱱ ᱥᱮᱱ ᱞᱮᱱ ᱜᱮ᱾ ᱛᱟᱭᱚᱢ ᱥᱮᱫ ᱢᱟ ᱟᱹᱰᱤ ᱱᱟᱯᱟᱭ ᱧᱮᱞᱚᱜ ᱠᱟᱱᱟ ᱵᱷᱤᱭᱩ᱾ ᱯᱷᱟᱥᱴ ᱴᱟᱭᱤᱢ ᱱᱚᱣᱟ ᱰᱮᱢ ᱤᱧ ᱦᱮᱡ ᱟᱠᱟᱱᱟ, ᱥᱚᱢ ᱛᱟᱠᱚ ᱴᱚᱞᱟ ᱦᱚᱸ ᱟᱨ ᱥᱚᱢ ᱚᱲᱟᱜ ᱦᱚᱸ᱾ ᱱᱤᱛᱚᱝ ᱵᱳᱴ ᱨᱮᱰᱤ ᱟᱠᱟᱱᱟ ᱛᱟᱞᱮ, ᱟᱨ ᱨᱟᱭᱤᱰ ᱵᱟᱠᱷᱨᱟ ᱱᱟᱦᱟᱜ ᱞᱮ ᱵᱳᱴ ᱨᱟᱭᱤᱰ ᱞᱮ ᱥᱮᱱᱚᱜ ᱞᱟᱹᱜᱤᱫ, ᱢᱚᱛᱞᱚᱵ ᱰᱚᱸᱜᱟ ᱨᱟᱭᱤᱰ᱾ ᱯᱷᱟᱥᱴ ᱢᱟ ᱦᱟᱱᱮ ᱤᱭᱟᱹ ᱨᱮ ᱪᱮᱫ ᱰᱮᱢ? ᱪᱮᱫ ᱵᱟᱨᱤᱯᱟᱫᱟ ᱨᱮ ᱪᱮᱫ ᱰᱮᱢ? ᱟᱨᱮ ᱵᱟᱨᱤᱯᱟᱫᱟ ᱨᱮ ᱠᱤ ᱰᱮᱢ ᱥᱮᱴᱟ ᱟᱪᱷᱮ? ᱫᱮᱣᱲᱤ ᱰᱮᱢ ᱨᱮ ᱨᱟᱭᱤᱰ ᱞᱮᱜᱼᱟ ᱞᱮ, ᱤᱧ, ᱩᱢᱩᱞ ᱠᱚ ᱟᱨ ᱥᱩᱥᱢᱟ ᱫᱚ ᱵᱟᱝ, ᱪᱤᱞᱤ ᱪᱚ ᱩᱱᱠᱤᱱ ᱟᱠᱚ ᱡᱚᱛᱚ ᱦᱚᱲ ᱠᱚ ᱛᱟᱦᱮᱸ ᱞᱮᱱᱟ ᱩᱱ ᱡᱚᱠᱷᱚᱱ, ᱠᱚᱨᱚᱱ ᱠᱚ ᱟᱨ ᱨᱟᱡᱮᱱᱫᱚᱨ ᱠᱚ᱾ ᱟᱨ ᱛᱮᱦᱮᱧ ᱫᱚ ᱤᱧ, ᱥᱚᱢ ᱟᱨ ᱤᱭᱟᱹ ᱱᱟᱦᱟᱜ ᱞᱮ ᱥᱮᱱᱚᱜ ᱞᱟᱹᱜᱤᱫ, ᱢᱮᱱᱠᱷᱟᱱ ᱰᱚᱸᱜᱟ ᱦᱩᱰᱤᱧ ᱜᱮ ᱧᱮᱞᱚᱜ ᱠᱟᱱᱟ, ᱚᱱᱟ ᱦᱩᱭᱱᱟ ᱯᱨᱚᱵᱞᱮᱢ᱾ ᱦᱩᱭᱩᱜᱼᱟ, ᱵᱟᱨ ᱦᱚᱲ ᱦᱩᱭᱩᱜᱼᱟ᱾ ᱦᱩᱭᱩᱜᱼᱟ ᱥᱮ? ᱦᱚᱸ, ᱦᱚᱲ ᱠᱚᱦᱚᱸ ᱪᱟᱞᱟᱜ ᱠᱟᱱᱟ ᱯᱩᱨᱟᱹ᱾ ᱦᱳᱭ᱾ ᱢᱟᱱᱮ ᱪᱮᱫᱟᱜ ᱥᱮ ᱦᱟᱹᱠᱩ ᱟᱨ ᱱᱚᱰᱮ ᱠᱤᱪᱷᱩ ᱜᱟᱱ ᱱᱚᱰᱮ ᱯᱷᱳᱴᱳᱧ ᱠᱞᱤᱠ ᱠᱮᱜᱼᱟ, ᱟᱹᱰᱤ ᱱᱟᱯᱟᱭ ᱱᱟᱯᱟᱭ ᱯᱷᱳᱴᱳ ᱦᱮᱡ ᱞᱮᱱᱟ᱾ ᱟᱨ ᱱᱤᱛᱚᱜ ᱱᱟᱦᱟᱜ ᱚᱸᱰᱮ ᱛᱟᱞᱟ ᱥᱮᱫ ᱥᱮᱱ ᱠᱟᱛᱮ ᱱᱟᱦᱟᱜ ᱞᱮ ᱠᱞᱤᱠᱟ᱾ ᱱᱩᱭ ᱫᱷᱚᱨᱢᱟ ᱛᱟᱞᱮ, ᱞᱤᱨᱤᱥᱤᱠᱥ ᱫᱷᱚᱨᱢᱟ᱾ ᱮᱠᱪᱩᱭᱮᱞᱤ ᱠᱚᱞᱟᱵᱮᱨᱤ ᱰᱤ ᱥᱮᱨᱮᱧ ᱡᱟᱦᱟᱸ ᱟᱸᱡᱚᱢ ᱟᱠᱟᱫ ᱯᱮ, ᱚᱱᱟ ᱫᱚ ᱱᱩᱭ ᱜᱮ ᱚᱞ ᱞᱮᱜᱼᱟ᱾ ᱟᱨ ᱯᱤᱝᱠᱤ ᱟᱨ ᱞᱤᱢᱟᱱ, ᱵᱟᱝ ᱫᱚ ᱟᱥᱟᱢ ᱫᱤᱥᱚᱢ ᱠᱩᱲᱤ, ᱠᱚᱢ ᱥᱮ ᱠᱚᱢ 60ᱴᱤ 100ᱴᱤ ᱜᱟᱱ ᱥᱮᱨᱮᱧ ᱮ ᱚᱞ ᱟᱠᱟᱫᱼᱟ᱾ ᱨᱤᱞᱤᱡᱽ ᱫᱚ 30ᱴᱤ ᱜᱟᱱ ᱜᱮ ᱦᱩᱭ ᱟᱠᱟᱱᱟ ᱛᱟᱭ᱾ ᱧᱮᱞ ᱯᱮ ᱱᱟᱦᱟᱜ᱾ ᱟᱨᱮ ᱤᱧ ᱢᱟ ᱤᱱᱥᱩᱨᱮᱱᱥ ᱵᱟᱹᱧ ᱠᱚᱨᱟᱣ ᱟᱠᱟᱫᱼᱟ, ᱞᱟᱭᱤᱯᱷ ᱤᱱᱥᱩᱨᱮᱱᱥ᱾ ᱱᱚᱰᱮ ᱠᱚᱨᱟᱣ ᱦᱩᱭᱩᱜᱼᱟ ᱤᱧᱟᱹᱜ ᱤᱭᱟᱹ ᱮᱡᱮᱱᱥᱤ ᱨᱮ᱾ ᱟᱢᱟᱜ ᱯᱳᱥᱴᱟᱞ ᱨᱮ ᱢᱮᱱᱟᱢ ᱫᱚ ᱵᱟᱝ? ᱟᱪᱪᱷᱟ, ᱟᱪᱪᱷᱟ᱾ ᱟᱨ ᱪᱮᱫ? ᱫᱮᱞᱟ ᱵᱚᱱ ᱛᱟᱞᱟ ᱛᱮᱵᱚᱱ ᱥᱮᱱ ᱞᱮᱱ ᱜᱮ᱾ ᱢᱳᱵᱟᱭᱤᱞ ᱠᱚᱫᱚᱧ ᱵᱟᱹᱜᱤ ᱦᱚᱴᱚ ᱟᱹᱧ ᱵᱷᱟᱹᱵᱤᱭᱮᱫᱼᱟ᱾ ᱪᱮ ᱤᱫᱤ ᱛᱚᱨᱟᱭᱟᱵᱚᱱ? ᱤᱫᱤ ᱢᱮ, ᱢᱳᱵᱟᱭᱤᱞ ᱤᱫᱤ ᱢᱮ, ᱥᱩᱴ ᱟᱹᱵᱤᱱ ᱥᱮ᱾ ᱵᱟᱝ, ᱤᱧᱟᱹᱜ ᱫᱚ ᱜᱳᱯᱨᱳ ᱜᱤᱧ ᱤᱫᱤᱭᱟ, ᱢᱳᱵᱟᱭᱤᱞ ᱫᱚ ᱛᱟᱦᱮᱱᱚᱜ ᱛᱤᱧ᱾ ᱚ, ᱴᱷᱤᱠ ᱜᱮᱭᱟ, ᱛᱚᱵᱮ ᱠᱷᱟᱱ ᱥᱮᱱᱚᱜ ᱟᱵᱚᱱ᱾ ᱟᱢ ᱫᱚ? ᱤᱧ ᱫᱚ ᱱᱚᱰᱮ ᱠᱷᱚᱱ ᱟᱹᱵᱤᱱᱟᱜ ᱱᱟᱡᱟᱨᱟ᱾ ᱧᱮᱞ ᱯᱮ, ᱢᱟᱱᱮ ᱤᱧ ᱵᱷᱮᱡᱟ ᱠᱟᱛᱮ ᱟᱡ ᱫᱚ ᱱᱚᱰᱮ ᱛᱤᱸᱜᱩ ᱟᱠᱟᱱᱟ᱾ ᱱᱟ ᱵᱷᱟᱭ ᱱᱟ, ᱪᱚᱞᱚ, ᱚᱱᱟᱜᱮ ᱪᱚᱞᱚ᱾ ᱢᱚᱡᱟ ᱥᱮ᱾ ᱟᱪᱪᱷᱟ, ᱴᱷᱤᱠ ᱜᱮᱭᱟ, ᱤᱧ ᱫᱚ ᱨᱤᱠᱥ ᱤᱧ ᱦᱟᱛᱟᱣ ᱜᱮᱭᱟ᱾ ᱪᱚᱞᱚ᱾ ᱤᱧᱤᱧ ᱦᱟᱛᱟᱣ ᱜᱮᱭᱟ, ᱯᱟᱨ ᱢᱤᱫᱴᱤᱡ ᱰᱚᱸᱜᱟ ᱨᱮ ᱯᱮ ᱦᱚᱲ ᱵᱟᱝ ᱪᱟᱞᱟᱣ ᱦᱩᱭᱩᱜᱼᱟ ᱥᱮ, ᱪᱮᱫᱟᱜ ᱥᱮ ᱱᱚᱣᱟ ᱟᱵᱚ ᱦᱮᱱᱰᱢᱮᱰ ᱠᱟᱱᱟ, ᱡᱟᱦᱟᱸ ᱦᱚᱲ ᱠᱚᱠᱚ ᱵᱮᱱᱟᱣ ᱟᱠᱟᱫ ᱥᱮ, ᱢᱟᱨᱟᱝ ᱧᱚᱜ ᱠᱷᱟᱱ ᱫᱚ ᱴᱷᱤᱠ ᱠᱚᱜᱼᱟ᱾ ᱟᱨ ᱱᱚᱣᱟ ᱦᱩᱰᱤᱧ ᱧᱚᱜ ᱜᱮᱭᱟ, ᱚᱱᱟ ᱟᱨ ᱦᱟᱱᱟ ᱠᱚᱫᱚ ᱵᱚᱫᱮ ᱪᱟᱸᱫᱚ ᱵᱚᱸᱜᱟ ᱵᱮᱱᱟᱣ ᱠᱟᱛᱮ ᱵᱷᱮᱡᱟᱭᱮᱜᱼᱟ᱾ ᱟᱵᱚ ᱵᱚ ᱵᱮᱱᱟᱣ ᱟᱠᱟᱫ, ᱠᱤᱱᱛᱩ ᱚᱱᱟ ᱨᱮᱱᱟᱜ ᱢᱟᱱᱮ ᱠᱟᱹᱴᱤᱡ ᱢᱟᱨᱟᱝ ᱧᱚᱜ ᱡᱟᱸᱜᱟ ᱛᱮ ᱯᱟᱞᱮᱫ ᱠᱚ ᱵᱮᱱᱟᱣ ᱢᱮᱱᱟ, ᱦᱮᱱᱰᱢᱮᱰ᱾ ᱠᱮᱯᱟᱥᱤᱴᱤ ᱚᱱᱟ ᱨᱮᱱᱟᱜ᱾ ᱟᱪᱪᱷᱟ, ᱟᱪᱪᱷᱟ, ᱱᱚᱣᱟ ᱫᱚ ᱥᱤᱴ ᱛᱟᱹᱵᱤᱱ ᱯᱟᱞᱮᱫ ᱜᱚᱢᱠᱮ? ᱱᱚᱣᱟ ᱫᱚ ᱦᱟᱹᱠᱩ ᱥᱤᱴ᱾ ᱟᱪᱪᱷᱟ᱾ ᱦᱮᱸ, ᱱᱚᱝᱠᱟ ᱫᱚ ᱪᱮᱫ ᱞᱮᱠᱟ ᱥᱤᱴ? ᱚᱠᱟ ᱞᱮᱠᱟ ᱞᱤᱧ ᱫᱩᱲᱩᱵᱼᱟ ᱟᱹᱞᱤᱧ ᱫᱚ? ᱟᱪᱪᱷᱟ, ᱱᱚᱜᱼᱚ ᱱᱚᱝᱠᱟ ᱱᱟᱡᱟᱨᱟ ᱯᱮ ᱧᱮᱞᱮᱜᱼᱟ᱾ ᱟᱭᱳ, ᱟᱭᱳ, ᱟᱭᱳ᱾ ᱚᱠᱟ ᱞᱮᱠᱟᱧ ᱫᱩᱲᱩᱵ? ᱱᱚᱛᱮ ᱱᱚᱝᱠᱟ ᱱᱟᱡᱟᱨᱟ ᱯᱩᱨᱟᱹ ᱮᱠᱫᱚᱢ ᱠᱷᱩᱵᱥᱩᱨᱚᱛ ᱜᱮᱭᱟ᱾ ᱵᱮᱥᱤ ᱯᱮᱞᱮ ᱢᱮ, ᱫᱷᱤᱨᱮ ᱫᱷᱤᱨᱮ ᱯᱮᱞᱮ᱾ ᱱᱟᱠᱷᱟ? ᱟᱨᱮ, ᱵᱟᱝ ᱪᱟᱞᱟᱜ ᱠᱟᱱᱟ᱾ ᱵᱮᱨᱮᱫ ᱢᱮ, ᱟᱢ ᱵᱮᱨᱮᱫ ᱢᱮ, ᱫᱷᱚᱨᱢᱟ᱾ ᱟᱢ ᱵᱮᱨᱮᱫ ᱢᱮ᱾ ᱥᱚᱢ ᱱᱚᱰᱮ ᱞᱤᱧ ᱵᱟᱹᱜᱤ ᱦᱚᱴᱚ ᱟᱫᱮᱭᱟ, ᱟᱨ ᱟᱹᱞᱤᱧ ᱥᱟᱺᱜᱤᱧ ᱛᱮᱞᱤᱧ ᱥᱮᱱᱚᱜ᱾ ᱦᱟᱱᱛᱮ ᱱᱟᱛᱮ ᱛᱟᱞᱟ ᱥᱮᱫ ᱤᱫᱤ ᱢᱮ, ᱱᱟᱛᱮ᱾ ᱱᱚᱛᱮ ᱤᱫᱤ ᱢᱮ, ᱱᱚᱛᱮ᱾ ᱱᱟᱛᱮ ᱠᱷᱚᱱ, ᱦᱳᱭ, ᱱᱚᱛᱮ ᱠᱷᱚᱱ, ᱦᱳᱭ᱾ ᱟᱹᱪᱩᱨ ᱢᱮ, ᱟᱹᱪᱩᱨ ᱢᱮ᱾ ᱟᱹᱪᱩᱨ ᱯᱮᱭᱟ, ᱪᱤᱠᱟᱹᱭ ᱠᱟᱱᱟᱢ, ᱳᱭ? ᱧᱮᱞᱮᱫ ᱯᱮ ᱛᱚ ᱰᱚᱸᱜᱟ ᱪᱮᱫ ᱞᱮᱠᱟ ᱦᱤᱞᱟᱹᱜ ᱠᱟᱱᱟ? ᱢᱟᱱᱮ ᱠᱷᱟᱛᱟᱨᱱᱟᱠ ᱮᱠᱫᱚᱢ᱾ ᱚᱱᱛᱮ ᱫᱚ ᱚᱠᱟ ᱥᱮᱫ ᱟᱨᱦᱚᱸ ᱫᱷᱟᱨᱮ ᱥᱮᱫ ᱜᱮ ᱤᱫᱤᱭᱮᱫᱼᱟ᱾ ᱱᱩᱭ ᱰᱨᱟᱭᱵᱷᱟᱨ ᱧᱮᱞ ᱯᱮ, ᱱᱚᱛᱮ ᱫᱷᱟᱨᱮ ᱥᱮᱫ ᱟᱹᱜᱩ ᱪᱟᱵᱟ ᱠᱮᱜᱼᱟ᱾ ᱮ ᱵᱷᱟᱭ, ᱚᱠᱟ ᱞᱮᱠᱟ? ᱵᱚᱛᱚᱨ ᱟᱹᱰᱤ ᱠᱚᱲᱟ ᱵᱩᱡᱷᱟᱹᱜ ᱠᱟᱱᱟ᱾ ᱯᱟᱹᱪᱷᱞᱟᱹᱭᱟᱢ? ᱯᱟᱹᱪᱷᱞᱟᱹ ᱛᱮ ᱯᱟᱹᱨᱤ ᱫᱮ, ᱵᱟᱝᱠᱷᱟᱱ ᱦᱟᱱᱛᱮ ᱤᱧ ᱵᱚᱦᱚᱜ ᱠᱟᱛᱮᱧ ᱞᱟᱜᱟᱭᱟ᱾ ᱦᱟᱱᱛᱮ ᱯᱟᱹᱨᱤ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱚᱠᱟ ᱥᱮᱫ ᱨᱮ ᱫᱚᱦᱚ ᱟᱠᱟᱫ ᱟᱨ ᱢᱮᱱᱟ ᱴᱷᱤᱠ ᱜᱮᱭᱟ᱾ ᱟᱹᱪᱩᱨᱮᱜ ᱟᱢ ᱛᱚ? ᱟᱹᱪᱩᱨᱚᱜ ᱠᱟᱱᱟ ᱯᱟᱞᱮᱫ ᱱᱟᱦᱟᱜ᱾ ᱯᱟᱹᱪᱷᱞᱟᱹ ᱛᱮ ᱦᱤᱡᱩᱜ ᱠᱟᱱᱟᱞᱮ ᱱᱤᱛᱚᱜ ᱫᱚ᱾ ᱚᱠᱟᱨᱮ ᱰᱚᱸᱜᱟ ᱵᱮᱠ ᱥᱟᱭᱤᱰ ᱛᱮ ᱞᱟᱜᱟᱭᱟ, ᱚᱱᱟ ᱯᱟᱹᱪᱷᱞᱟᱹ ᱛᱮ ᱱᱟᱛᱮ ᱟᱨᱦᱚᱸ ᱨᱩᱣᱟᱹᱲᱮᱜᱼᱟ᱾ ᱱᱟᱣᱟ ᱰᱨᱟᱭᱵᱷᱟᱨ᱾ ᱳ, ᱦᱮᱵᱤ ᱰᱨᱟᱭᱵᱷᱟᱨ ᱦᱳ ᱛᱩᱢ ᱛᱚ ᱵᱷᱟᱭ᱾ ᱚᱠᱚᱭ? ᱟᱢ ᱫᱚ ᱚᱠᱟᱛᱮᱢ ᱥᱮᱱᱚᱜᱼᱟ? ᱟᱢ ᱫᱚ ᱵᱟᱹᱞᱤᱧ ᱤᱫᱤ ᱢᱮᱭᱟ᱾ ᱚ, ᱱᱚᱝᱠᱟ ᱱᱟᱡᱟᱨᱟ ᱢᱮᱱᱟᱜᱼᱟ᱾ ᱵᱚᱛᱚᱨ ᱢᱟᱱᱮ ᱟᱹᱰᱤ ᱠᱚᱲᱟ ᱵᱩᱡᱷᱟᱹᱜ ᱠᱟᱱᱟ᱾ ᱦᱮᱡ ᱠᱟᱛᱮ ᱫᱩᱲᱩᱵ ᱯᱮ, ᱯᱤᱥ, ᱢᱚᱛᱞᱚᱵ ᱛᱤᱥ ᱫᱷᱚᱨᱚ ᱯᱮ ᱴᱟᱭᱤᱢ ᱯᱮ ᱧᱟᱢᱮᱜᱼᱟ᱾ ᱮᱠᱫᱚᱢ, ᱮᱠᱫᱚᱢ ᱢᱚᱛᱞᱚᱵ ᱫᱮᱥᱤ ᱞᱟᱠᱡᱟᱨᱤ ᱞᱟᱭᱤᱯᱷ, ᱢᱚᱛᱞᱚᱵ ᱟᱞᱟᱜᱽ ᱜᱮ ᱢᱟᱡᱟ ᱢᱮᱱᱟᱜᱼᱟ ᱱᱚᱰᱮ ᱫᱚ᱾ ᱧᱮᱞᱚᱜ ᱠᱟᱹᱱᱟᱹᱧ ᱪᱮ ᱵᱟᱝᱟ, ᱡᱟᱸᱜᱟ ᱛᱤᱧ ᱫᱚ ᱪᱮᱫ ᱮᱢ ᱨᱟᱠᱟᱵᱮᱫ? ᱪᱚᱴ ᱧᱚᱜ ᱢᱮ, ᱦᱚᱸ᱾ ᱢᱚᱛᱞᱚᱵ ᱱᱚᱰᱮ ᱠᱷᱟᱹᱞᱤ ᱢᱤᱫᱴᱟᱝ ᱯᱤᱞᱳ ᱫᱚᱨᱠᱟᱨ, ᱛᱚᱠᱤᱭᱟᱹ, ᱟᱨ ᱰᱚᱸᱜᱟ ᱟᱨᱦᱚᱸ ᱟᱹᱪᱩᱨ ᱪᱟᱵᱟ ᱠᱮᱜᱼᱟ ᱢᱟ, ᱧᱮᱞ ᱢᱮ, ᱟᱨᱦᱚᱸ ᱱᱚᱛᱮ ᱜᱮ ᱦᱮᱡ ᱮᱱᱟ᱾ ᱤᱧ ᱜᱮ ᱯᱟᱞᱮᱫ ᱦᱟᱢᱟᱞ, ᱰᱚᱸᱜᱟ ᱞᱟᱛᱟᱨ ᱨᱮ ᱯᱩᱨᱟᱹ ᱢᱟᱹᱨ ᱞᱟᱜᱟᱭ ᱢᱮ᱾ ᱟᱢᱟᱜ ᱟᱹᱪᱩᱨ ᱪᱟᱵᱟ ᱠᱮᱜᱼᱟᱢ, ᱵᱤᱦᱩ ᱢᱟ ᱦᱟᱱᱛᱮ ᱨᱮ ᱛᱟᱦᱮᱸᱭᱮᱱᱟ, ᱟᱨ ᱪᱮᱫ? ᱚᱱᱛᱮ ᱜᱮ ᱤᱫᱤᱭᱟᱹᱧ ᱢᱮ ᱛᱟᱦᱮᱸ ᱠᱚ, ᱵᱟᱨᱭᱟ ᱤᱭᱟᱹ ᱫᱚᱨᱠᱟᱨ᱾ ᱵᱟᱨᱭᱟ᱾ ᱧᱮᱞ ᱠᱮᱜᱼᱟᱢ ᱛᱤᱱᱟᱹᱜ ᱞᱚᱜᱚᱱ ᱟᱹᱪᱩᱨᱮᱱᱟ᱾ ᱤᱧ ᱜᱮ ᱫᱷᱚᱨᱢᱟ ᱠᱷᱚᱱ ᱫᱚ ᱵᱮᱥᱤᱧ ᱞᱟᱜᱟᱭᱮᱫᱼᱟ᱾ ᱫᱷᱚᱨᱢᱟ, ᱱᱚᱣᱟ ᱫᱚ ᱟᱢ ᱯᱷᱟᱥᱴ ᱴᱟᱭᱤᱢ ᱮᱢ ᱞᱟᱜᱟᱭᱮᱫ ᱛᱟᱦᱮᱸᱫ ᱥᱮ? Second time. Second time. ᱤᱧ ᱥᱮᱠᱮᱱᱰ ᱴᱟᱭᱤᱢ, ᱯᱷᱟᱥᱴ ᱴᱟᱭᱤᱢ ᱨᱮᱜᱮ ᱪᱮᱫ ᱧᱮᱞ ᱠᱟᱛᱮ ᱜᱮ᱾ ᱧᱮᱞ ᱢᱮ, ᱯᱩᱨᱟᱹ ᱟᱢᱟᱜ ᱡᱟᱦᱟᱸ ᱞᱳᱠᱮᱥᱚᱱ ᱢᱮᱱᱟᱜᱼᱟ, ᱚᱸᱰᱮ ᱜᱮ ᱱᱟᱦᱟᱜ ᱤᱧ ᱤᱫᱤ ᱢᱮᱭᱟ, ᱧᱮᱞ ᱢᱮ᱾ ᱮᱭ, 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 ᱟᱹᱪᱩᱨᱚᱜ ᱢᱮ᱾ ᱦᱚᱸ, ᱴᱷᱤᱠ ᱜᱮᱭᱟ, ᱪᱚᱞᱚ᱾ ᱭᱟ ᱢᱟ, ᱵᱟᱭ ᱫᱟᱹᱲᱮᱫ ᱫᱮᱭᱟ᱾ ᱱᱤᱛᱚᱝ ᱫᱚ ᱥᱩᱨ ᱠᱷᱚᱱ᱾ ᱢᱚᱛᱞᱚᱵ, ᱱᱚᱣᱟ ᱦᱚᱸ ᱢᱚᱛᱞᱚᱵ ᱢᱤᱫᱴᱟᱝ ᱠᱳᱨᱥ ᱤᱫᱤ ᱫᱚᱨᱠᱟᱨ ᱡᱮ ᱰᱚᱸᱜᱟ ᱪᱮᱫ ᱞᱮᱠᱟᱛᱮ ᱪᱟᱹᱞᱩᱜᱼᱟ, how to run, ᱱᱚᱣᱟ ᱫᱚ ᱪᱮᱫ ᱠᱚ ᱢᱮᱛᱟᱜᱼᱟ, boat, how to drive boat᱾ ᱤᱧ ᱧᱮᱞᱟᱹᱧ ᱛᱟᱦᱮᱸᱫ᱾ ᱛᱚᱠᱷᱚᱱ ᱫᱟᱜ ᱚᱠᱟ ᱞᱮᱠᱟ ᱱᱚᱝᱠᱟ ᱠᱟᱛᱮ ᱠᱚ ᱞᱟᱜᱟᱭᱟ ᱥᱮ ᱱᱚᱝᱠᱟ ᱱᱚᱝᱠᱟ, ᱛᱚ ᱚᱱᱟ ᱵᱟᱲᱟᱭ ᱫᱚᱨᱠᱟᱨ ᱠᱤ ᱥᱤᱫᱷᱟᱹ ᱥᱮᱱᱚᱜ ᱵᱟᱠᱷᱨᱟ ᱠᱷᱟᱱ ᱚᱠᱟ ᱞᱮᱠᱟ ᱱᱚᱣᱟ ᱤᱭᱟᱹ ᱦᱩᱭᱩᱜᱼᱟ᱾ ᱟᱨ ᱫᱷᱚᱨᱚ ᱟᱹᱪᱩᱨ ᱥᱟᱱᱟ ᱢᱮᱭᱟ ᱚᱠᱟ ᱞᱮᱠᱟ, ᱵᱟᱴ ᱴᱷᱤᱠ ᱜᱤᱧ ᱞᱟᱜᱟᱭᱮᱫᱼᱟ, ᱥᱤᱫᱷᱟᱹ ᱜᱮᱛᱤᱧ ᱥᱮᱱᱚᱜ ᱠᱟᱱᱟ ᱱᱟᱦᱟᱜ, ᱠᱟᱹᱴᱤᱡ ᱦᱟᱱᱛᱮ ᱱᱟᱛᱮ ᱧᱚᱜᱚᱜ ᱠᱟᱱᱟ᱾ ᱟᱨ ᱱᱚᱣᱟ ᱡᱟᱦᱟᱸ ᱦᱮᱱᱰ ᱢᱮᱱᱟᱜᱼᱟ, ᱟᱹᱰᱤ ᱠᱚᱲᱟ ᱦᱟᱹᱥᱩ ᱠᱟᱱᱟ᱾ ᱟᱨ ᱱᱤᱛᱚᱝ ᱫᱚ ᱥᱚᱢ ᱛᱟᱹᱠᱤᱱ ᱱᱟᱦᱟᱜ ᱠᱤᱱ ᱥᱮᱱᱚᱜ ᱞᱟᱹᱜᱤᱫ ᱱᱩᱠᱤᱱ᱾ ᱫᱮ, ᱢᱳᱵᱟᱭᱤᱞ ᱫᱮ᱾ ᱦᱟᱸᱰᱮ ᱫᱚᱦᱚ ᱠᱟᱜ ᱢᱮ᱾ ᱳᱠᱮ, ᱟᱡ ᱤᱭᱩᱡᱩᱣᱟᱞ ᱟᱹᱞᱤᱧᱤᱡ ᱰᱨᱟᱭᱵᱷᱟᱨ ᱱᱟᱦᱟᱜ, ᱢᱟᱱᱮ ᱵᱳᱴ ᱨᱟᱭᱤᱰ ᱣᱟᱞᱟ, ᱪᱮᱫᱟᱜ ᱥᱮ ᱩᱱᱤ ᱵᱮᱥ ᱪᱚᱨᱚᱠ ᱮ ᱨᱟᱭᱤᱰᱮᱜᱼᱟ᱾ ᱚᱱᱟᱛᱮ ᱪᱚᱞᱚ, ᱱᱤᱛᱚᱜ ᱫᱚ ᱵᱟᱨᱭᱟ ᱤᱭᱟᱹ ᱩᱴᱠᱤᱭᱟ ᱥᱮ ᱪᱮᱫ? ᱱᱤᱛᱚᱝ ᱫᱚ ᱠᱟᱹᱴᱤᱡ ᱚᱱᱟ ᱵᱩᱨᱩ ᱯᱷᱮᱰ ᱥᱮᱫ ᱱᱟᱦᱟᱜ ᱞᱮ ᱥᱮᱱᱚᱜ ᱠᱟᱱᱟ ᱟᱨ ᱚᱱᱛᱮ ᱠᱷᱚᱱ ᱥᱮᱱ ᱦᱮᱡ ᱠᱟᱛᱮ ᱱᱟᱦᱟᱜ ᱨᱩᱣᱟᱹᱲ ᱦᱩᱭᱩᱜᱼᱟ᱾ ᱮᱠᱪᱩᱭᱮᱞᱤ ᱱᱚᱛᱮ ᱠᱟᱛᱮ ᱵᱞᱚᱜ ᱱᱚᱣᱟ ᱠᱷᱟᱹᱛᱤᱨ ᱢᱮᱱᱟᱜᱼᱟ, ᱪᱮᱫᱟᱜ ᱥᱮ ᱱᱚᱛᱮ ᱠᱷᱚᱱ ᱥᱤᱛᱩᱝ ᱢᱮᱱᱟᱜᱼᱟ ᱛᱚ ᱵᱮᱥ ᱧᱮᱞᱚᱜᱼᱟ᱾ ᱟᱨ ᱱᱩᱠᱤᱱ ᱠᱤᱱ ᱛᱟᱲᱟᱢ ᱟᱠᱟᱫ ᱯᱩᱨᱟᱹ᱾ ᱱᱚᱰᱮ ᱦᱩᱲᱩ ᱠᱚ ᱪᱟᱥ ᱟᱠᱟᱫᱼᱟ ᱮᱠᱪᱩᱭᱮᱞᱤ ᱱᱚᱣᱟ ᱫᱷᱟᱨᱮ ᱫᱷᱟᱨᱮ ᱛᱮ᱾ ᱧᱮᱞ ᱫᱮᱠᱷᱟᱣ ᱟᱯᱮ ᱠᱟᱹᱱᱟᱹᱧ ᱱᱟᱦᱟᱜ ᱦᱩᱲᱩ ᱛᱤᱱᱟᱹᱜ ᱠᱚ ᱪᱟᱥ ᱟᱠᱟᱫᱼᱟ᱾ ᱟᱹᱰᱤ ᱵᱷᱟᱹᱜᱤ ᱫᱟᱜ ᱥᱩᱨ ᱨᱮ ᱢᱮᱱᱟᱜᱼᱟ ᱥᱮ᱾ ᱩᱱᱠᱩ ᱦᱮᱡ ᱞᱮᱱ ᱫᱚ᱾ ᱦᱮᱸ᱾ ᱤᱭᱟᱹ, ᱫᱮᱵᱟᱥᱤᱥ ᱛᱟᱠᱚ ᱱᱚᱜᱼᱚ ᱱᱚᱰᱮ᱾ ᱱᱚᱰᱮ ᱪᱮᱫ ᱥᱚᱴ ᱤᱫᱤ ᱞᱮᱱ ᱛᱮ? ᱱᱚᱰᱮ ᱚᱱᱟ ᱱᱟᱭᱤᱴ ᱥᱚᱴ ᱤᱫᱤ ᱞᱮᱱᱟ᱾ ᱢᱟᱱᱮ ᱱᱚᱰᱮ ᱦᱩᱲᱩ ᱠᱚ ᱪᱟᱥ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱱᱤᱛᱚᱜ ᱫᱚ ᱥᱚᱢ ᱛᱮᱠᱚ ᱚᱲᱟᱜ ᱠᱷᱚᱱᱟᱜ ᱞᱤᱧ ᱚᱰᱚᱠᱚᱜ ᱠᱟᱱᱟ᱾ ᱱᱚᱣᱟ ᱫᱚ ᱥᱚᱢ ᱛᱮᱠᱚ ᱴᱚᱞᱟ ᱟᱨ ᱱᱚᱣᱟ ᱫᱚ ᱥᱚᱢ ᱛᱮᱠᱚ ᱚᱲᱟᱜ᱾ ᱟᱨ ᱥᱚᱢ ᱜᱟᱹᱰᱤ ᱞᱟᱜᱟᱭᱟ ᱱᱤᱛᱚᱝ ᱵᱟᱨᱤᱯᱚᱫᱟ ᱱᱟᱦᱟᱜ ᱞᱤᱧ ᱥᱮᱱᱚᱜ ᱞᱟᱹᱜᱤᱫ᱾ ᱟᱨ ᱥᱤᱛᱩᱝ ᱩᱱᱟᱹᱜ ᱠᱚ ᱦᱚᱸᱭ ᱥᱤᱛᱩᱝ ᱮᱜᱼᱟ, ᱵᱟᱯ ᱨᱮ ᱵᱟᱯ᱾ ᱢᱟᱥᱠ ᱢᱮᱱᱟᱜ ᱜᱮᱭᱟ ᱛᱤᱧ, ᱪᱚᱞᱚ᱾ ᱱᱚᱣᱟ ᱱᱟᱦᱟᱜ᱾ ᱟᱨ ᱱᱤᱛᱚᱝ ᱵᱟᱨᱤᱯᱚᱫᱟ ᱱᱟᱦᱟᱜ ᱞᱤᱧ ᱩᱰᱩᱠᱚᱜ ᱠᱟᱱᱟ᱾ ᱵᱟᱨᱤᱯᱚᱫᱟ ᱥᱮᱴᱮᱨᱚᱜ ᱠᱟᱱᱟ ᱛᱤᱱᱟᱹᱜ ᱴᱟᱭᱤᱢ ᱞᱟᱜᱟᱜ ᱛᱮ? ᱦᱮᱸ, ᱢᱚᱛᱞᱚᱵ ᱱᱚᱰᱮ ᱠᱷᱚᱱ 20 ᱠᱤᱞᱳᱢᱤᱴᱟᱨ ᱴᱳᱴᱟᱞ ᱱᱚᱰᱮ ᱠᱷᱚᱱ ᱦᱮᱱᱟᱜᱼᱟ᱾ ᱟᱨ ᱰᱮᱢ ᱠᱷᱚᱱ ᱞᱮ ᱨᱩᱣᱟᱹᱲ ᱮᱱᱟ᱾ ᱰᱮᱢ ᱨᱮᱭᱟᱜ ᱮᱠᱥᱯᱤᱨᱤᱭᱮᱱᱥ ᱟᱹᱰᱤ ᱵᱷᱟᱹᱜᱤ ᱛᱟᱦᱮᱸ ᱞᱮᱱᱟ᱾ ᱟᱹᱰᱤ ᱜᱷᱟᱹᱲᱤᱡ ᱞᱮ ᱛᱟᱦᱮᱸ ᱞᱮᱱᱟ, 2 ᱜᱷᱚᱱᱴᱟ ᱜᱟᱱ ᱰᱚᱸᱜᱟ ᱠᱚᱨᱮ ᱞᱟᱜᱟᱭᱮᱫ ᱛᱟᱦᱮᱸᱫ᱾ ᱟᱨ ᱱᱚᱣᱟ ᱫᱚ ᱰᱩᱠᱨᱟ ᱥᱮᱱᱚᱜ ᱵᱟᱠᱷᱨᱟ ᱦᱚᱨ᱾ ᱢᱟᱲᱟᱝ ᱫᱚ ᱡᱚᱠᱷᱚᱱ ᱱᱚᱰᱮ ᱛᱟᱦᱮᱸ ᱞᱮᱱᱟ, 4 ᱢᱟᱥ ᱤᱧ ᱛᱟᱦᱮᱸ ᱞᱮᱱᱟ, 4 ᱢᱟᱥ ᱫᱚ ᱪᱚᱸᱫᱟ ᱜᱮ ᱵᱟᱞᱮ ᱪᱚᱸᱫᱟ ᱞᱮᱫᱼᱟ, ᱵᱟᱦᱨᱮ ᱨᱮᱜᱮ ᱞᱮ ᱡᱚᱢᱮᱫ ᱛᱟᱦᱮᱸᱫ᱾ ᱪᱮᱫᱟᱜ ᱥᱮ ᱩᱱ ᱡᱚᱠᱷᱚᱱ ᱫᱚ ᱞᱚᱠᱰᱟᱣᱩᱱ ᱠᱷᱩᱞᱟᱹ ᱛᱟᱦᱮᱸ ᱞᱮᱱᱟ᱾ ᱱᱤᱛᱚᱜ ᱢᱟ ᱞᱚᱠᱰᱟᱣᱩᱱ ᱟᱠᱟᱱᱟ, ᱡᱚᱛᱚ ᱨᱮᱥᱴᱩᱨᱮᱱᱴ ᱠᱚ ᱵᱚᱱᱫ ᱟᱠᱟᱱᱟ᱾ ᱟᱨ ᱡᱚᱢᱟᱜ ᱧᱟᱢ ᱨᱮ ᱥᱮ ᱵᱟᱦᱨᱮᱢ ᱡᱚᱢᱟ, ᱵᱟᱫᱽᱫᱷᱚ ᱛᱮ ᱵᱟᱥᱠᱮ ᱫᱟᱠᱟ ᱠᱚᱞᱮ ᱡᱚᱢᱮᱫᱼᱟ᱾ ᱵᱟᱠᱷᱟᱱ ᱫᱤᱱ ᱜᱮ ᱢᱚᱛᱞᱚᱵ 1500 ᱠᱷᱚᱱ 2000, 2500, ᱢᱚᱛᱞᱚᱵ 3000 ᱛᱟᱠ ᱫᱚ ᱥᱮᱴᱮᱨᱚᱜ ᱠᱟᱱ ᱛᱟᱦᱮᱸᱫ ᱠᱷᱟᱹᱞᱤ ᱡᱚᱢ ᱧᱩ ᱛᱮᱜᱮ᱾ ᱢᱚᱛᱞᱚᱵ ᱩᱱᱟᱹᱜ ᱠᱷᱚᱨᱪᱟ᱾ ᱮᱱᱛᱮ ᱨᱮᱦᱚᱸ ᱚᱲᱟᱜ ᱨᱮ ᱫᱤᱱ ᱜᱮᱠᱚ ᱢᱮᱛᱟ ᱞᱮ, "ᱟᱯᱮ ᱚᱸᱰᱮ ᱡᱚᱛᱚᱣᱟᱜ ᱢᱮᱱᱟᱜᱼᱟ", ᱢᱚᱛᱞᱚᱵ ᱩᱱᱤ ᱫᱤᱫᱤ ᱜᱮᱥ ᱠᱚᱭ ᱥᱟᱢᱵᱟᱣ ᱦᱚᱴᱚ ᱠᱟᱜᱼᱟ, ᱡᱚᱛᱚᱣᱟᱜ ᱮ ᱯᱮᱨᱮᱡ ᱦᱚᱴᱚ ᱠᱟᱜᱼᱟ, ᱢᱚᱛᱞᱚᱵ ᱟᱡ ᱛᱤᱱ ᱡᱚᱠᱷᱚᱱ ᱦᱤᱡᱩᱜᱼᱟ ᱡᱚᱛᱚ ᱚᱲᱟᱜ ᱠᱚᱭ ᱥᱟᱯᱷᱟ ᱠᱟᱜᱼᱟ, ᱜᱮᱥ ᱠᱚ ᱟᱨ ᱢᱚᱛᱞᱚᱵ ᱨᱟᱥᱚᱱ ᱠᱚ ᱡᱚᱛᱚᱣᱟᱜ ᱫᱚᱦᱚ ᱦᱚᱴᱚ ᱠᱟᱜᱼᱟ, ᱡᱮ ᱪᱟᱣᱞᱮ ᱠᱚ ᱠᱷᱟᱹᱞᱤ ᱟᱯᱮ ᱯᱚᱨᱤᱵᱟ ᱠᱚ ᱠᱤᱨᱤᱧ ᱟᱹᱜᱩᱭ ᱯᱮ, ᱪᱚᱸᱫᱟ ᱠᱟᱛᱮ ᱡᱚᱢ ᱯᱮ᱾ ᱩᱱᱟᱹᱜ ᱮᱜᱮᱨ ᱞᱮᱱᱟ ᱠᱚ, ᱮᱱᱛᱮ ᱨᱮᱦᱚᱸ ᱢᱤᱫ ᱫᱤᱱ ᱜᱟᱱ ᱵᱟᱞᱮ ᱪᱚᱸᱫᱟ ᱵᱩᱡᱷᱟᱹᱣ ᱞᱮᱜᱼᱟ᱾ ᱟᱫᱚ ᱱᱤᱭᱟᱹ ᱵᱟᱨᱥᱤᱧ ᱫᱚ ᱪᱚᱸᱫᱟ ᱦᱩᱭᱩᱜ ᱠᱟᱱᱟ᱾ ᱛᱟᱦᱞᱮ ᱥᱮᱛᱟᱜ ᱨᱮ ᱥᱤᱢ ᱵᱤᱞᱤ ᱵᱷᱟᱡᱟ ᱟᱠᱟᱫ ᱟᱨ ᱚᱱᱟ ᱡᱚᱢ ᱠᱟᱛᱮ ᱦᱟᱸᱜ ᱞᱮ ᱥᱮᱱᱚᱜ ᱞᱟᱹᱜᱤᱫ, ᱯᱩᱨᱟᱹ ᱜᱟᱹᱫᱷᱩᱣᱟᱹ ᱠᱟᱛᱮ ᱯᱷᱨᱮᱥ ᱟᱠᱟᱱᱟ᱾ ᱪᱮᱫ ᱡᱚᱢ ᱞᱮᱜᱮ? ᱤᱧ ᱫᱚ ᱟᱨ ᱠᱟᱹᱴᱤᱡ ᱤᱢᱟᱹᱧ ᱢᱮ, ᱵᱟᱥᱠᱮ ᱫᱟᱠᱟ ᱫᱚ ᱰᱷᱮᱨ ᱜᱤᱧ ᱡᱚᱢᱟ ᱤᱧ ᱫᱚ᱾ ᱱᱚᱰᱮ ᱦᱚᱸ ᱵᱟᱥᱠᱮ ᱫᱟᱠᱟ ᱥᱟᱢᱵᱟᱣ ᱠᱟᱛᱮ ᱫᱚᱦᱚ ᱟᱠᱟᱱᱟ, ᱵᱟᱞᱮ ᱡᱚᱢ ᱟᱠᱟᱫᱼᱟ᱾ ᱢᱚᱛᱞᱚᱵ ᱡᱚᱛᱚ ᱨᱚᱦᱚᱲ ᱪᱟᱵᱟᱜ ᱠᱟᱱᱟ ᱛᱟᱦᱞᱮ, ᱪᱚᱸᱫᱟ ᱜᱮ ᱵᱟᱞᱮ ᱪᱚᱸᱫᱟᱭᱮᱜᱼᱟ᱾ ᱟᱨ ᱱᱚᱰᱮ ᱢᱚᱛᱞᱚᱵ ᱱᱚᱣᱟ ᱯᱤᱴᱷᱟᱹ ᱫᱚ ᱚᱠᱚᱭ ᱮᱢ ᱞᱮᱜᱼᱟ? ᱱᱚᱣᱟ ᱯᱤᱴᱷᱟᱹ ᱦᱚᱞᱟ ᱠᱷᱚᱱ᱾ ᱚᱦᱚ, ᱢᱚᱛᱞᱚᱵ ᱱᱚᱣᱟ ᱯᱤᱴᱷᱟᱹ ᱫᱚ ᱤᱧ ᱫᱤᱫᱤ ᱮᱢ ᱟᱠᱟᱫᱼᱟᱭ᱾ ᱛᱚ ᱚᱱᱟ ᱠᱷᱟᱹᱛᱤᱨ ᱟᱠᱚ ᱢᱟ ᱵᱟᱠᱚ ᱡᱚᱢᱮᱜᱼᱟ, ᱟᱹᱠᱤᱱ ᱢᱟ ᱵᱟᱹᱠᱤᱱ ᱡᱚᱢᱮᱜᱼᱟ, ᱤᱧᱤᱧ ᱡᱚᱢᱮᱜᱼᱟ ᱟᱫᱚ᱾ ᱫᱤᱫᱤ ᱵᱷᱤᱰᱤᱭᱳ ᱧᱮᱞᱮᱫ ᱠᱷᱟᱱ ᱟᱹᱰᱤ ᱥᱤᱵᱤᱞ ᱜᱮᱭᱟ, ᱟᱹᱰᱤ ᱥᱤᱵᱤᱞᱮᱢ ᱵᱮᱱᱟᱣ ᱟᱠᱟᱫᱼᱟ᱾ ᱯᱟᱸᱰᱟ ᱯᱮ ᱧᱮᱞᱮ ᱠᱟᱱᱟ᱾ ᱤᱧ ᱢᱟ ᱛᱷᱚᱢᱥᱚᱯ ᱨᱮ ᱚᱱᱠᱟ ᱟᱫᱚᱛ ᱯᱚᱠᱟᱣ ᱠᱮᱜᱼᱟ, ᱢᱚᱛᱞᱚᱵ ᱵᱟᱥᱠᱮ ᱫᱟᱠᱟ ᱡᱚᱢᱟ, ᱚᱱᱟ ᱥᱟᱞᱟᱜ ᱛᱮ ᱛᱷᱚᱢᱥᱚᱯ ᱮ ᱧᱩᱭᱟ᱾ ᱢᱚᱛᱞᱚᱵ ᱚᱱᱟ ᱛᱷᱚᱢᱥᱚᱯ ᱠᱷᱟᱹᱛᱤᱨ ᱛᱤᱱᱟᱹᱜ ᱮᱜᱮᱨ᱾ ᱞᱟᱥᱴ ᱚᱱᱠᱟ ᱤᱧ ᱦᱚᱸ ᱚᱱᱠᱟ ᱢᱚᱛᱞᱚᱵ ᱯᱟᱹᱨᱠᱟᱹᱣ ᱮᱱᱟᱹᱧ ᱠᱤ ᱛᱷᱚᱢᱥᱚᱯ ᱫᱷᱚᱨᱚ ᱵᱟᱹᱧ ᱧᱩ ᱟᱠᱟᱫ, ᱫᱤᱱᱚ ᱨᱮ 2 ᱞᱤᱴᱟᱨ ᱜᱟᱱ ᱵᱟᱹᱧ ᱧᱩ ᱟᱠᱟᱫ ᱠᱷᱟᱱ ᱥᱟᱱᱛᱤ ᱵᱟᱹᱧ ᱵᱩᱡᱷᱟᱹᱣᱟ᱾ 200 ml ᱟᱜ ᱫᱚ ᱫᱤᱱᱚ ᱨᱮ 10 ᱴᱤ ᱜᱟᱱ ᱧᱩᱭ, ᱚᱱᱠᱟᱧ ᱯᱟᱹᱨᱠᱟᱹᱣ ᱞᱮᱱᱟ᱾ ᱱᱤᱛᱚᱜ ᱫᱷᱤᱨᱮ ᱫᱷᱤᱨᱮ ᱛᱮ ᱵᱟᱹᱜᱤ ᱤᱫᱤᱭᱮᱫ ᱠᱟᱱᱟ, ᱱᱚᱰᱮ ᱦᱮᱡ ᱠᱟᱱᱟ ᱟᱨ ᱯᱟᱹᱨᱠᱟᱹᱣ ᱦᱚᱪᱚᱧᱟ ᱦᱟᱸᱜ᱾ ᱮᱠᱪᱩᱭᱮᱞᱤ ᱦᱚᱞᱟ ᱚᱱᱟ ᱵᱩᱨᱩ ᱠᱷᱚᱱ ᱨᱩᱣᱟᱹᱲ ᱠᱟᱛᱮ ᱵᱟᱨᱤᱯᱟᱫᱟᱧ ᱦᱮᱡ ᱮᱱᱟ᱾ ᱦᱮᱡ ᱠᱟᱛᱮ ᱯᱟᱞᱩᱫᱟ ᱴᱷᱮᱱ ᱮᱰᱤᱴᱤᱝ ᱠᱤᱪᱷᱩ ᱜᱟᱱ ᱠᱟᱹᱢᱤ ᱛᱟᱦᱮᱸ ᱞᱮᱱᱟ, ᱮᱰᱤᱴ ᱵᱟᱲᱟ ᱠᱮᱜᱼᱟᱹᱧ᱾ ᱛᱟᱨᱯᱚᱨᱮ ᱢᱤᱫᱴᱟᱝ ᱥᱴᱩᱰᱤᱭᱳ ᱵᱷᱟᱨᱥᱮᱱ ᱛᱟᱦᱮᱸ ᱞᱮᱱᱟ, ᱚᱱᱟ ᱮᱰᱤᱴ ᱠᱮᱜᱼᱟᱹᱧ᱾ ᱛᱟᱨᱯᱚᱨᱮ ᱧᱤᱫᱟᱹ ᱡᱚᱠᱷᱟᱡ ᱪᱚᱭᱛᱚᱱᱤ ᱥᱟᱵ ᱟᱹᱜᱩ ᱠᱤᱫᱤᱧᱟ ᱱᱚᱣᱟ ᱚᱲᱟᱜ ᱛᱮ, ᱪᱮᱫᱟᱜ ᱥᱮ ᱱᱚᱣᱟ ᱚᱲᱟᱜ ᱛᱮ ᱟᱹᱰᱤ ᱫᱤᱱ ᱦᱩᱭᱱᱟ ᱵᱟᱹᱧ ᱦᱮᱡ ᱞᱮᱱᱟ, ᱯᱩᱨᱟᱹ ᱢᱚᱛᱞᱚᱵ 4 ᱪᱟᱸᱫᱚ ᱜᱟᱱ ᱦᱩᱭᱮᱱᱟ, ᱦᱮᱸ, 4 ᱪᱟᱸᱫᱚ ᱦᱩᱭᱩᱜᱼᱟ ᱯᱟᱞᱮᱫ, ᱯᱷᱮᱵᱽᱨᱩᱣᱟᱨᱤ, ᱡᱟᱱᱩᱣᱟᱨᱤ ᱠᱷᱚᱱ ᱵᱟᱹᱧ ᱦᱮᱡ ᱞᱮᱱᱟ᱾ ᱛᱮᱦᱮᱧ ᱮᱱᱟᱝ ᱢᱚᱛᱞᱚᱵ ᱦᱤᱡᱩᱜ ᱠᱟᱹᱱᱟᱹᱧ, ᱚᱱᱟ ᱠᱷᱟᱹᱛᱤᱨ ᱢᱮᱱ ᱠᱮᱫᱟ ᱫᱮᱞᱟᱝ, ᱢᱚᱛᱞᱚᱵ ᱟᱞᱮ ᱡᱟᱦᱟᱸ ᱣᱤ ᱚᱣᱟᱱ ᱣᱮ ᱨᱮᱱ ᱡᱟᱦᱟᱸ ᱢᱚᱛᱞᱚᱵ ᱜᱨᱩᱯ ᱞᱮ ᱛᱟᱦᱮᱸ ᱞᱮᱱᱟ ᱦᱚᱞᱟ, ᱟᱹᱰᱤ ᱫᱤᱱ ᱯᱚᱨ ᱢᱚᱛᱞᱚᱵ ᱢᱤᱫ ᱴᱷᱮᱱ ᱞᱮᱱᱟᱞᱮ ᱡᱚᱛᱚ ᱦᱚᱲ, ᱫᱤᱯᱚᱠ, ᱥᱮᱞ, ᱡᱚᱛᱚ ᱦᱚᱲ᱾ ᱟᱨ ᱛᱟᱨᱯᱚᱨᱮ ᱦᱚᱞᱟ ᱠᱟᱹᱴᱤᱡ ᱡᱚᱢ ᱧᱩ ᱠᱚ ᱵᱮᱱᱟᱣ ᱦᱩᱭ ᱞᱮᱱᱟ, ᱟᱨ ᱤᱧᱟᱹᱜ ᱦᱚᱸ ᱦᱩᱰᱤᱧ ᱠᱟᱹᱢᱤ ᱪᱟᱵᱟᱭᱮᱱᱟ, ᱯᱷᱨᱤ ᱞᱮᱱᱟᱹᱧ ᱛᱚ ᱴᱷᱤᱠ ᱜᱮᱭᱟ, ᱡᱚᱛᱚ ᱡᱚᱴᱟᱣ ᱠᱚ ᱦᱮᱡ ᱞᱮᱱᱟ᱾ ᱛᱟᱨᱯᱚᱨᱮ ᱡᱚᱢ ᱧᱩ ᱵᱟᱲᱟ ᱠᱟᱛᱮ ᱧᱤᱫᱟᱹ ᱟᱠᱚ ᱫᱚᱠᱚ ᱨᱩᱣᱟᱹᱲ ᱮᱱᱟ, ᱟᱨ ᱯᱮ ᱦᱚᱲ ᱦᱮᱱᱟᱜ ᱞᱮᱭᱟ ᱱᱟᱦᱟᱜ᱾ ᱛᱟᱨᱯᱚᱨᱮ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱤᱧ ᱮᱱᱰᱟ, ᱟᱨ ᱢᱤᱫᱴᱟᱝ ᱱᱤᱛᱚᱜ ᱱᱟᱦᱟᱜ ᱞᱮ ᱚᱰᱚᱠᱚᱜ ᱞᱟᱹᱜᱤᱫ ᱢᱤᱫᱴᱷᱮᱱ ᱥᱮᱱᱚᱜ ᱵᱟᱠᱷᱨᱟ᱾ ᱥᱳ ᱟᱯᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱟᱨ ᱢᱟᱲᱟᱝ ᱥᱮᱫ ᱵᱞᱚᱜᱤᱝ ᱠᱟᱹᱴᱤᱡ ᱱᱟᱦᱟᱜ ᱱᱤᱛᱚᱝ ᱞᱚᱠᱰᱟᱣᱩᱱ ᱠᱷᱟᱹᱛᱤᱨ ᱯᱨᱚᱵᱞᱮᱢᱚᱜ ᱠᱟᱱᱟ, ᱵᱟᱹᱧ ᱵᱞᱚᱜᱤᱝ ᱫᱟᱲᱮᱭᱟᱜ ᱠᱟᱱᱟ, ᱠᱟᱹᱢᱤ ᱠᱚ ᱛᱟᱦᱮᱱ ᱠᱟᱱᱟ᱾ ᱛᱚ ᱱᱚᱝᱠᱟᱱᱟᱜ ᱵᱷᱤᱰᱤᱭᱳ ᱱᱟᱦᱟᱜ ᱦᱤᱡᱩᱜ ᱜᱮᱭᱟ, ᱱᱮᱪᱟᱨ ᱴᱟᱭᱤᱯ ᱵᱷᱤᱰᱤᱭᱳ, ᱱᱮᱪᱟᱨ ᱪᱮᱛᱟᱱ ᱨᱮ᱾ ᱟᱨ ᱫᱷᱚᱨᱚ ᱢᱚᱭᱩᱨᱵᱷᱚᱸᱡᱽ ᱨᱤᱧ ᱛᱟᱦᱮᱱᱟ, ᱟᱨ ᱠᱳᱞᱠᱟᱛᱟ ᱨᱮᱢᱟ ᱠᱟᱹᱴᱤᱡ ᱵᱟᱦᱨᱮ ᱚᱰᱚᱠ ᱦᱚᱸ ᱵᱚᱛᱚᱨ ᱜᱮ ᱵᱩᱡᱷᱟᱹᱜ ᱠᱟᱱᱟ᱾ ᱟᱨ ᱟᱯᱮ ᱦᱚᱸ ᱚᱲᱟᱜ ᱨᱮᱜᱮ ᱛᱟᱦᱮᱱ ᱯᱮ, ᱵᱮᱥ ᱨᱮ ᱛᱟᱦᱮᱱ ᱯᱮ᱾ ᱟᱨ ᱪᱮᱫ ᱤᱧ ᱞᱟᱹᱭᱟ, ᱡᱩᱫᱤ ᱟᱯᱮ ᱡᱟᱦᱟᱱᱟᱜ ᱚᱥᱩᱵᱤᱫᱷᱟ ᱤᱧ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱞᱟᱛᱟᱨ ᱨᱮ ᱱᱟᱦᱟᱜ ᱤᱧᱟᱹᱜ ᱦᱳᱣᱟᱴᱥᱮᱯ ᱱᱟᱢᱵᱟᱨ ᱢᱮᱱᱟᱜᱼᱟ, ᱢᱚᱛᱞᱚᱵ ᱵᱤᱡᱽᱱᱮᱥ ᱤᱫᱤ ᱠᱟᱛᱮ ᱡᱟᱦᱟᱱᱟᱜ ᱯᱮ ᱰᱤᱞ ᱠᱷᱟᱱ ᱠᱚᱱᱴᱟᱠᱴ ᱯᱮ, ᱡᱟᱦᱟᱸ ᱞᱮᱠᱟ ᱜᱮ ᱣᱮᱰᱤᱝ ᱥᱩᱴ, ᱯᱨᱤ ᱣᱮᱰᱤᱝ ᱥᱩᱴ ᱭᱟ ᱢᱤᱣᱡᱤᱠ ᱵᱷᱤᱰᱤᱭᱳ ᱥᱩᱴ ᱟᱨ ᱥᱴᱩᱰᱤᱭᱳ ᱵᱷᱟᱨᱥᱚᱱ ᱥᱩᱴ ᱭᱟ ᱟᱯᱮ ᱠᱟᱨ ᱨᱮᱱᱴᱟᱞ ᱛᱮ ᱫᱚᱨᱠᱟᱨ, ᱚᱱᱟ ᱡᱚᱛᱚ ᱠᱤᱪᱷᱩ᱾ ᱟᱨ ᱵᱟᱫ ᱵᱟᱹᱠᱤ ᱦᱚᱸ ᱡᱟᱦᱟᱱᱟᱜ ᱫᱷᱚᱨᱚ ᱚᱱᱠᱟ ᱦᱮᱞᱯ ᱫᱚᱨᱠᱟᱨ, ᱛᱚ ᱠᱩᱞᱤᱭᱤᱧ ᱯᱮ ᱡᱟᱦᱟᱱᱟᱜ ᱵᱟᱵᱚᱫ ᱛᱮ᱾ ᱛᱚ ᱞᱟᱹᱭ ᱫᱟᱲᱮᱭᱟᱜ ᱜᱤᱭᱟᱹᱧ ᱱᱟᱦᱟᱜ, ᱦᱮᱞᱯ ᱠᱚᱜᱮᱭᱟᱹᱧ ᱡᱚᱛᱚ ᱦᱚᱲ᱾ ᱛᱚ ᱱᱤᱦᱟᱹᱛ ᱢᱤᱫ ᱫᱷᱟᱣ ᱟᱯᱮ ᱨᱚᱯᱚᱲ ᱵᱟᱠᱷᱨᱟ ᱴᱨᱟᱭ ᱯᱮ, ᱠᱩᱞᱤᱭᱤᱧ ᱯᱮ᱾ ᱫᱷᱚᱨᱚ ᱚᱱᱠᱟ ᱵᱤᱡᱽᱱᱮᱥ ᱡᱟᱦᱟᱱᱟᱜ ᱴᱚᱯᱤᱠ ᱪᱮᱛᱟᱱ ᱨᱮᱜᱮ, ᱫᱷᱚᱨᱚ ᱵᱮᱥ ᱠᱟᱛᱷᱟ ᱠᱤᱪᱷᱩ ᱜᱟᱱ ᱥᱮᱭᱟᱨ ᱨᱮᱭᱟᱜ ᱦᱮᱱᱟᱜ ᱤᱧ ᱥᱟᱞᱟᱜ ᱛᱮ, ᱠᱚᱱᱴᱟᱠᱴ ᱫᱟᱲᱮᱭᱟᱜᱼᱟ ᱯᱮ᱾ ᱥᱳ ᱢᱟ ᱛᱚᱵᱮ ᱠᱷᱟᱱ ᱡᱚᱦᱟᱨ ᱜᱮ᱾